ᱟᱹᱛᱩ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱪᱮᱫᱚᱜᱼᱟ ᱟᱲᱟᱜ ᱥᱟᱠᱟᱢ ᱥᱮ ᱩᱛᱩ ᱟᱱᱟᱡᱽ ᱠᱚ ᱨᱮᱭᱟᱜ ᱧᱩᱛᱩᱢ ᱥᱟᱱᱛᱟᱲ ᱟᱨ ᱤᱝᱞᱤᱥ ᱛᱮ᱾ ᱟᱨ ᱱᱚᱣᱟ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ, ᱤᱱᱟᱹ ᱠᱷᱟᱱ ᱱᱚᱝᱠᱟᱱ ᱵᱷᱤᱰᱤᱭᱳ ᱥᱟᱱᱟᱢ ᱠᱷᱚᱱ ᱢᱟᱲᱟᱝ ᱛᱮ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱵᱷᱤᱰᱤᱭᱳ ᱞᱟᱦᱟ ᱥᱮᱱ ᱵᱚᱱ ᱧᱮᱞ ᱞᱮᱜᱮ᱾ ᱟᱹᱲᱩ, ᱟᱹᱲᱩ ᱫᱚ ᱯᱚᱴᱮᱴᱳ᱾ ᱵᱮᱸᱜᱟᱲ, ᱵᱮᱸᱜᱟᱲ ᱫᱚ ᱵᱨᱤᱧᱡᱟᱞ᱾ ᱴᱟᱢᱟᱴᱳᱨ, ᱴᱟᱢᱟᱴᱳᱨ ᱫᱚ ᱴᱚᱢᱮᱴᱳ᱾ ᱠᱚᱦᱚᱸᱰᱟ, ᱠᱚᱦᱚᱸᱰᱟ ᱫᱚ ᱯᱟᱢᱠᱤᱱ᱾ ᱦᱚᱛᱚᱫ, ᱦᱚᱛᱚᱫ ᱫᱚ ᱜᱳᱣᱟᱰ᱾ ᱢᱩᱞᱟᱹ, ᱢᱩᱞᱟᱹ ᱫᱚ ᱨᱮᱰᱤᱥ᱾ ᱯᱚᱴᱚᱢ ᱠᱚᱯᱤ, ᱯᱚᱴᱚᱢ ᱠᱚᱯᱤ ᱫᱚ ᱠᱮᱵᱮᱡᱽ᱾ ᱵᱟᱦᱟ ᱠᱚᱯᱤ, ᱵᱟᱦᱟ ᱠᱚᱯᱤ ᱫᱚ ᱠᱚᱞᱤᱯᱷᱞᱟᱣᱟᱨ᱾ ᱵᱷᱩᱸᱰᱤ, ᱵᱷᱩᱸᱰᱤ ᱫᱚ ᱞᱮᱰᱤ ᱯᱷᱤᱝᱜᱟᱨ᱾ ᱜᱟᱡᱚᱨ, ᱜᱟᱡᱚᱨ ᱫᱚ ᱠᱮᱨᱚᱴ᱾ ᱠᱟᱨᱞᱟ, ᱠᱟᱨᱞᱟ ᱫᱚ ᱵᱤᱴᱟᱨ ᱜᱳᱣᱟᱨᱰ᱾ ᱡᱷᱤᱸᱜᱟᱹ, ᱡᱷᱤᱸᱜᱟᱹ ᱫᱚ ᱨᱤᱪ ᱜᱳᱣᱟᱨᱰ᱾ ᱯᱮᱸᱭᱟᱡᱽ, ᱯᱮᱸᱭᱟᱡᱽ ᱫᱚ ᱚᱱᱤᱭᱚᱱ᱾ ᱢᱟᱹᱨᱤᱪ, ᱢᱟᱹᱨᱤᱪ ᱫᱚ ᱪᱤᱞᱤ᱾ ᱟᱫᱟ, ᱟᱫᱟ ᱫᱚ ᱡᱤᱧᱡᱟᱨ᱾ ᱨᱟᱹᱥᱩᱱ, ᱨᱟᱹᱥᱩᱱ ᱫᱚ ᱜᱟᱨᱞᱤᱠ᱾ ᱢᱚᱴᱚᱨᱥᱩᱴᱤ, ᱢᱚᱴᱚᱨᱥᱩᱴᱤ ᱫᱚ ᱯᱤᱥ᱾ ᱯᱚᱴᱚᱞ, ᱯᱚᱴᱚᱞ ᱫᱚ ᱯᱚᱭᱮᱱᱴᱮᱰ ᱜᱳᱣᱟᱨᱰ᱾ ᱵᱤᱴ, ᱵᱤᱴ ᱫᱚ ᱵᱤᱴ᱾ ᱢᱟᱞᱦᱟᱱ, ᱢᱟᱞᱦᱟᱱ ᱫᱚ ᱵᱤᱱᱥ᱾ ᱞᱤᱢᱵᱩ, ᱞᱤᱢᱵᱩ ᱫᱚ ᱞᱮᱢᱚᱱ᱾ ᱵᱮᱨᱮᱞ ᱠᱟᱭᱨᱟ, ᱨᱚ ᱵᱟᱱᱟᱱᱟ᱾ ᱠᱩᱸᱫᱽᱨᱤ, ᱠᱩᱸᱫᱽᱨᱤ ᱫᱚ ᱟᱭᱵᱷᱤ ᱜᱳᱣᱟᱨᱰ᱾ ᱥᱤᱢᱞᱟ ᱢᱟᱹᱨᱤᱪ, ᱥᱤᱢᱞᱟ ᱢᱟᱹᱨᱤᱪ ᱫᱚ ᱠᱮᱯᱥᱤᱠᱟᱢ᱾ ᱟᱲᱮ ᱟᱹᱲᱩ, ᱟᱲᱮ ᱟᱹᱲᱩ ᱫᱚ ᱥᱩᱭᱤᱴ ᱯᱚᱴᱮᱴᱳ᱾ ᱵᱚᱨᱵᱩᱴᱤ, ᱵᱚᱨᱵᱩᱴᱤ ᱫᱚ ᱞᱚᱝ ᱵᱤᱱᱥ᱾ ᱠᱟᱹᱭᱛᱟᱹ ᱡᱷᱤᱸᱜᱟᱹ᱾ ᱠᱟᱹᱭᱛᱟᱹ ᱡᱷᱤᱸᱜᱟᱹ ᱫᱚ ᱥᱱᱮᱠ ᱜᱳᱣᱟᱨᱰ᱾ ᱵᱤᱱᱥ᱾ ᱵᱤᱱᱥ ᱫᱚ ᱵᱤᱱᱥ ᱜᱮ᱾ ᱢᱩᱱᱜᱟᱹ ᱥᱩᱴᱤ᱾ ᱢᱩᱱᱜᱟᱹ ᱥᱩᱴᱤ ᱫᱚ ᱰᱨᱟᱢ ᱥᱴᱤᱠ᱾ ᱯᱤᱯᱷᱟᱹ᱾ ᱯᱤᱯᱷᱟᱹ ᱫᱚ ᱯᱟᱯᱟᱭᱟ᱾ ᱠᱟᱪᱟᱱ᱾ ᱠᱟᱪᱟᱱ ᱫᱚ ᱥᱩᱭᱤᱴ ᱵᱤᱴᱟᱨ ᱜᱳᱣᱟᱨᱰ᱾ ᱛᱟᱦᱮᱨ᱾ ᱛᱟᱦᱮᱨ ᱫᱚ ᱠᱩᱠᱩᱢᱵᱟᱨ᱾ ᱥᱟᱹᱨᱩ᱾ ᱥᱟᱹᱨᱩ ᱫᱚ ᱟᱨᱩᱢ᱾ ᱩᱫ᱾ ᱩᱫ ᱫᱚ ᱢᱟᱥᱨᱩᱢ᱾ ᱯᱟᱞᱚᱝ ᱟᱲᱟᱜ᱾ ᱯᱟᱞᱚᱝ ᱟᱲᱟᱜ ᱫᱚ ᱥᱯᱤᱱᱤᱪ᱾ ᱫᱷᱩᱱᱤᱭᱟᱹ ᱥᱟᱠᱟᱢ᱾ ᱫᱷᱩᱱᱤᱭᱟᱹ ᱥᱟᱠᱟᱢ ᱫᱚ ᱠᱳᱨᱤᱭᱟᱱᱰᱟᱨ ᱞᱤᱯᱷ᱾ ᱯᱩᱫᱤᱱᱟ ᱥᱟᱠᱟᱢ᱾ ᱯᱩᱫᱤᱱᱟ ᱥᱟᱠᱟᱢ ᱫᱚ ᱢᱤᱱᱴ᱾ ᱠᱟᱱᱴᱷᱟᱲ᱾ ᱠᱟᱱᱴᱷᱟᱲ ᱫᱚ ᱡᱮᱠᱯᱷᱨᱩᱴ᱾ ᱰᱚᱰᱚ᱾ ᱰᱚᱰᱚ ᱫᱚ ᱥᱯᱚᱝ ᱜᱳᱣᱟᱨᱰ᱾ ᱛᱮᱦᱮᱧᱟᱜ ᱱᱚᱣᱟ ᱵᱷᱤᱰᱤᱭᱳ ᱨᱮᱫᱚ ᱩᱛᱩ ᱟᱱᱟᱡᱽ ᱨᱮᱭᱟᱜ ᱧᱩᱛᱩᱢ ᱵᱚᱱ ᱵᱟᱲᱟᱭ ᱠᱮᱜᱼᱟ ᱤᱝᱞᱤᱥ ᱟᱨ ᱥᱟᱱᱛᱟᱲ ᱛᱮ᱾ ᱵᱷᱤᱰᱤᱭᱳ ᱯᱮ ᱠᱩᱥᱤ ᱟᱠᱟᱫ ᱠᱷᱟᱱ ᱵᱷᱤᱰᱤᱭᱳ ᱞᱟᱭᱤᱠ ᱟᱜ ᱯᱮ, ᱟᱨ ᱵᱷᱤᱰᱤᱭᱳ ᱧᱮᱞ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱢᱟ ᱛᱚᱵᱮ ᱢᱩᱪᱟᱹᱫ ᱨᱮ ᱟᱨ ᱢᱤᱫ ᱫᱷᱟᱣ ᱡᱚᱦᱟᱨ᱾